ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱨᱤᱥᱮᱱᱴᱞᱤ ᱢᱮᱱᱫᱚ 30 ᱡᱩᱱ, ᱵᱟᱰᱟᱭ ᱜᱮᱭᱟᱵᱚᱱ ᱦᱩᱞ ᱢᱟᱦᱟ ᱨᱮ ᱟᱭᱢᱟ ᱜᱟᱱ ᱡᱟᱭᱜᱟ ᱨᱮ ᱚᱨᱠᱮᱥᱴᱨᱟ ᱯᱨᱳᱜᱨᱟᱢ ᱠᱚ ᱦᱩᱭᱱᱟ᱾ ᱛᱚ ᱚᱱᱟ ᱚᱨᱠᱮᱥᱴᱨᱟ ᱯᱨᱳᱜᱨᱟᱢ ᱵᱷᱤᱛᱤᱨ ᱠᱷᱚᱡ ᱠᱤᱪᱷᱩ ᱜᱟᱱ ᱵᱷᱤᱰᱤᱭᱳ ᱠᱚ ᱟᱹᱰᱤ ᱡᱳᱨ ᱜᱮ ᱵᱷᱟᱭᱨᱟᱞ ᱵᱟᱲᱟᱜ ᱠᱟᱱᱟ᱾ ᱢᱤᱫᱴᱟᱝ ᱵᱷᱤᱰᱤᱭᱳᱧ ᱧᱮᱞ ᱠᱮᱜᱼᱟ, ᱠᱟᱹᱴᱤᱡ ᱪᱤᱱᱛᱟᱹ ᱨᱤᱧ ᱯᱟᱲᱟᱣᱮᱱᱟ᱾ ᱢᱤᱫᱴᱟᱝ ᱠᱚᱲᱟ ᱟᱨ ᱠᱩᱲᱤ ᱠᱤᱱ ᱠᱷᱟᱹᱯᱟᱹᱨᱤᱜ ᱠᱟᱱᱟ᱾ ᱠᱩᱲᱤ ᱞᱟᱹᱭᱮᱜᱼᱟᱭ, "ᱪᱟᱞᱟᱜ ᱦᱚᱨ ᱨᱮ ᱵᱤᱨ ᱧᱟᱢᱚᱜᱼᱟ, ᱫᱟᱲᱮᱭᱟᱜ ᱠᱷᱟᱱ ᱫᱚ ᱚᱸᱰᱮ ᱜᱚᱡ ᱛᱟᱨᱟ ᱦᱚᱴᱚ ᱠᱟᱹᱧ ᱢᱮ᱾" ᱢᱟᱱᱮ ᱠᱩᱲᱤ ᱟᱡᱛᱮ ᱞᱟᱹᱭᱮᱜᱼᱟᱭ, "ᱜᱚᱡ ᱫᱟᱲᱮᱭᱟᱹᱧᱟᱢ, ᱪᱮᱫ ᱦᱚᱸ ᱚᱥᱩᱵᱤᱫᱷᱟ ᱵᱟᱹᱱᱩᱜᱼᱟ ᱚᱱᱟ ᱵᱤᱨ ᱨᱮ᱾" ᱟᱨ ᱱᱟᱛᱮ ᱨᱟᱜᱮᱜᱼᱟᱭ ᱟᱹᱰᱤ ᱡᱳᱨ᱾ ᱟᱫᱚᱧ ᱩᱭᱦᱟᱹᱨ ᱵᱟᱲᱟ ᱠᱮᱜᱼᱟ ᱠᱟᱹᱴᱤᱡ ᱨᱤᱭᱮᱞᱤᱴᱤ ᱠᱟᱛᱷᱟ᱾ ᱟᱪᱪᱷᱟ, ᱥᱟᱹᱨᱤᱜᱮ ᱩᱱᱤ ᱞᱟᱹᱭ ᱢᱟᱭ ᱞᱟᱹᱭ ᱠᱮᱜᱼᱟᱭ ᱜᱚᱡ ᱫᱟᱲᱮᱭᱟᱹᱧᱟᱢ᱾ ᱛᱚ ᱱᱚᱝᱠᱟ ᱜᱮ ᱦᱩᱭᱱᱟ, ᱥᱟᱯᱳᱡᱽ ᱚᱱᱟ ᱦᱚᱨᱛᱮ ᱪᱟᱞᱟᱜ ᱠᱟᱱ ᱛᱟᱦᱮᱸᱜ ᱟᱭ, ᱩᱱᱤ ᱥᱟᱞᱟᱜ ᱠᱤᱪᱷᱩ ᱜᱟᱱ ᱚᱱᱠᱟᱱ ᱱᱟᱦᱟᱪᱟᱨ ᱠᱟᱹᱢᱤ ᱦᱩᱭᱱᱟ ᱟᱨ ᱵᱟᱝ ᱩᱱᱤ ᱠᱚ ᱜᱚᱡ ᱠᱮᱫᱮᱭᱟ᱾ ᱚᱠᱚᱭ ᱵᱚᱱ ᱫᱳᱥ ᱠᱚᱣᱟ ᱱᱤᱭᱟᱹ ᱛᱟᱭᱚᱢ? ᱠᱩᱲᱤ ᱮᱸᱜᱟᱛ ᱟᱯᱟᱛ ᱵᱚᱱ ᱫᱳᱥ ᱠᱚᱣᱟ, ᱥᱮ ᱡᱟᱦᱟᱸ ᱨᱮ ᱯᱨᱳᱜᱨᱟᱢ ᱦᱩᱭᱩᱜ ᱠᱟᱱ ᱛᱟᱦᱮᱸᱫ ᱩᱱᱠᱩ ᱠᱚᱢᱴᱤ ᱵᱚᱱ ᱫᱳᱥ ᱠᱚᱣᱟ, ᱥᱮ ᱱᱩᱠᱩ ᱪᱷᱟᱹᱯᱨᱤ ᱠᱚᱲᱟ ᱠᱩᱲᱤ ᱵᱚᱱ ᱫᱳᱥ ᱠᱚᱣᱟ, ᱥᱮ ᱚᱠᱚᱭ ᱱᱟᱦᱟᱪᱟᱨ ᱠᱚ ᱠᱟᱹᱢᱤ ᱠᱮᱜᱼᱟ ᱩᱱᱠᱩ ᱵᱚᱱ ᱫᱳᱥ ᱠᱚᱣᱟ? ᱩᱱ ᱡᱚᱠᱷᱟ ᱫᱚ ᱪᱮᱫ ᱵᱚᱱ ᱞᱟᱹᱭᱟ? ᱡᱟᱥᱴᱤᱥ ᱵᱚᱱ ᱠᱚᱠᱚᱭᱟ᱾ ᱱᱩᱭ ᱪᱮᱛᱟᱱ ᱨᱮ ᱱᱟᱦᱟᱪᱟᱨ ᱦᱩᱭ ᱟᱠᱟᱱᱟ, ᱡᱟᱥᱴᱤᱥ᱾ ᱟᱹᱰᱤ ᱜᱟᱱ ᱯᱨᱳᱜᱨᱟᱢ ᱤᱧᱤᱧ ᱧᱮᱞ ᱵᱟᱲᱟ ᱠᱮᱜᱼᱟ, ᱟᱱᱟᱞᱤᱥᱤᱥ ᱵᱟᱲᱟ ᱠᱮᱜᱼᱤᱧ, ᱯᱷᱟᱭᱱᱟᱞᱤ ᱱᱚᱣᱟ ᱯᱚᱭᱮᱱᱴ ᱨᱮ ᱦᱟᱸᱜ ᱤᱧ ᱥᱮᱴᱮᱨ ᱟᱠᱟᱱᱟ᱾ ᱢᱟᱱᱮ ᱠᱚᱲᱟ ᱡᱟᱦᱟᱸ ᱛᱤᱱᱟᱹᱜ ᱠᱚ ᱩᱛᱯᱟᱛᱚᱜ ᱠᱟᱱᱟ ᱱᱮᱛᱟᱨ, ᱱᱚᱜᱼᱚᱭ ᱡᱮ ᱪᱷᱟᱹᱯᱨᱤ ᱯᱨᱳᱜᱨᱟᱢ ᱠᱚᱨᱮ, ᱠᱩᱲᱤ ᱵᱟᱹᱲᱛᱤ ᱠᱚ ᱩᱛᱯᱟᱛᱚᱜ ᱠᱟᱱᱟ᱾ ᱵᱟᱯ ᱨᱮ! ᱢᱤᱫᱴᱟᱝ ᱵᱷᱤᱰᱤᱭᱳ ᱨᱤᱧ ᱧᱮᱞ ᱠᱮᱜᱼᱟ, ᱠᱩᱲᱤ ᱫᱟᱹᱲ ᱥᱮᱱ ᱟᱛᱮᱫ ᱠᱚᱲᱟᱭ ᱦᱟᱹᱲᱩᱵ ᱠᱮᱫᱮ ᱛᱮ ᱮᱠᱥᱟ ᱡᱮ ᱪᱤᱠᱟᱹ ᱵᱟᱲᱟ ᱠᱮᱫᱮᱭᱟᱭ, ᱠᱚᱲᱟᱭ ᱫᱟᱹᱲ ᱠᱟᱜᱼᱟᱭ ᱵᱚᱛᱚᱨ ᱛᱮ ᱠᱩᱲᱤᱭᱟᱜ ᱮᱠᱴᱤᱵᱷᱤᱴᱤ ᱧᱮᱞᱛᱮ᱾ ᱟᱪᱪᱷᱟ, ᱟᱨ ᱢᱤᱫᱴᱟᱝ ᱵᱷᱤᱰᱤᱭᱳ ᱨᱮ ᱫᱚ ᱦᱟᱲᱟᱢ ᱠᱟᱱᱟᱭ, ᱢᱟᱱᱮ ᱜᱚᱨᱚᱢ ᱪᱟᱵᱟᱭᱮᱱᱟᱭ ᱪᱮᱫ ᱪᱚᱝ, ᱪᱟᱞᱟᱣ ᱠᱟᱛᱮ ᱢᱤᱫᱴᱟᱝ ᱰᱟᱺᱜᱩᱣᱟᱹ ᱠᱩᱲᱤ ᱯᱟᱹᱪᱷᱞᱟᱹ ᱠᱷᱚᱱᱮ ᱦᱟᱹᱲᱩᱵ ᱠᱮᱫᱮ ᱛᱮ ᱮᱠᱥᱟᱭ ᱪᱚᱜ ᱵᱟᱲᱟ ᱟᱫᱮᱭᱟᱭ ᱫᱮᱭᱟ ᱠᱚᱨᱮ᱾ ᱚᱸᱰᱮ ᱩᱱᱤ ᱦᱟᱲᱟᱢ ᱟᱫᱚ ᱠᱚ ᱨᱚᱦᱮᱫ ᱮ ᱠᱟᱱᱟ᱾ ᱭᱟ, ᱩᱱᱤ ᱢᱟ ᱟᱯᱮᱭᱟᱜ ᱮᱠᱴᱤᱵᱷᱤᱴᱤ ᱧᱮᱞᱛᱮ ᱩᱱᱤ ᱢᱟᱭ ᱜᱚᱨᱚᱢ ᱪᱟᱵᱟ ᱟᱠᱟᱱᱟ, ᱟᱫᱚ ᱦᱟᱲᱟᱢ ᱫᱚ ᱪᱮᱫ ᱮᱢ ᱢᱮᱛᱟᱭᱟ? ᱛᱚ ᱚᱱᱮ ᱚᱱᱠᱟ ᱟᱭᱢᱟ ᱜᱟᱱ ᱵᱷᱤᱰᱤᱭᱳ ᱚᱱᱠᱟ ᱠᱩᱲᱤ ᱠᱚᱣᱟᱜ ᱧᱮᱞᱚᱜᱚᱜ ᱠᱟᱱᱟ ᱟᱵᱚ ᱱᱚᱣᱟ ᱥᱳᱥᱟᱞ ᱢᱤᱰᱤᱭᱟ ᱠᱚᱨᱮ, ᱡᱮ ᱠᱩᱲᱤ ᱠᱚ ᱟᱹᱰᱤ ᱡᱳᱨ ᱠᱚ ᱩᱛᱯᱟᱛ ᱪᱟᱵᱟᱜ ᱠᱟᱱᱟ᱾ ᱠᱷᱟᱹᱞᱤ ᱦᱟᱹᱱᱤ ᱜᱚᱦᱚᱲᱮ ᱢᱮ, ᱱᱟᱹᱭ ᱜᱚᱦᱚᱲᱮ ᱢᱮ, ᱦᱟᱹᱱᱤ ᱦᱟᱹᱲᱩᱵ ᱮ ᱢᱮ, ᱪᱤᱠᱟᱹᱭ ᱢᱮ, ᱢᱟᱱᱮ ᱡᱟᱦᱟᱸ ᱠᱟᱹᱢᱤ ᱠᱚᱲᱟ ᱠᱚᱨᱟᱣ ᱠᱟᱛᱷᱟ ᱱᱤᱛᱚᱜ ᱠᱩᱲᱤ ᱠᱚ ᱠᱟᱹᱢᱤᱭᱟ᱾ ᱟᱫᱚ ᱤᱧᱟᱹᱜ ᱱᱚᱣᱟ ᱢᱟᱭᱤᱱᱰ ᱨᱮ ᱥᱴᱨᱟᱭᱤᱠ ᱟᱠᱟᱱᱟ, ᱱᱚᱝᱠᱟ ᱡᱩᱫᱤ ᱠᱩᱲᱤ ᱪᱮᱛᱟᱱ ᱨᱮ ᱡᱟᱦᱟᱱᱟᱜ ᱱᱟᱦᱟᱪᱟᱨ ᱦᱩᱭᱩᱜ ᱠᱟᱱᱟ, ᱱᱩᱠᱩ ᱥᱯᱮᱥᱟᱞᱤ ᱪᱷᱟᱹᱯᱨᱤ ᱠᱩᱲᱤ ᱪᱮᱛᱟᱱ ᱨᱮ, ᱚᱲᱟᱜ ᱨᱩᱣᱟᱹᱲ ᱚᱠᱛᱚ, ᱵᱟᱠᱷᱟᱡ ᱫᱚ ᱯᱨᱳᱜᱨᱟᱢ ᱥᱮᱱᱚᱜ ᱚᱠᱛᱚ, ᱧᱮᱧᱮᱞ ᱥᱮᱱᱚᱜ ᱚᱠᱛᱚ, ᱛᱚ ᱩᱱ ᱡᱚᱠᱷᱟᱡ ᱡᱚᱥᱴᱤᱥ ᱵᱚᱱ ᱠᱚᱠᱚᱭᱟ ᱥᱮ ᱵᱟᱵᱚᱱ ᱠᱚᱠᱚᱭᱟ? ᱡᱮ ᱱᱩᱭ ᱪᱮᱛᱟᱱ ᱨᱮ ᱱᱟᱦᱟᱪᱟᱨ ᱦᱩᱭ ᱟᱠᱟᱱᱟ, ᱡᱚᱥᱴᱤᱥ ᱮᱢ ᱞᱟᱹᱜᱤᱫ ᱠᱚᱠᱚᱭᱟᱵᱚᱱ ᱥᱮ ᱵᱟᱝ? ᱟᱹᱰᱤ ᱢᱟᱨᱟᱝ ᱠᱚᱱᱯᱷᱤᱭᱩᱡᱚᱱ᱾ ᱪᱮᱫᱟᱜ ᱥᱮ ᱱᱩᱠᱩ ᱢᱟ ᱨᱚᱲᱟᱜ ᱦᱚᱸ ᱵᱟᱠᱚ ᱟᱸᱡᱚᱢᱟ, ᱜᱟᱹᱰᱤᱭᱟᱱ ᱠᱚ ᱢᱟᱱᱟ ᱠᱚ ᱨᱮᱦᱚᱸ ᱱᱩᱠᱩ ᱪᱷᱟᱹᱯᱨᱤ ᱠᱚᱫᱚ ᱵᱟᱠᱚ ᱟᱸᱡᱚᱢᱟ, ᱩᱱᱠᱩ ᱫᱚᱠᱚ ᱥᱮᱱᱚᱜ ᱜᱮᱭᱟ᱾ ᱟᱨ ᱟᱠᱚᱣᱟᱜ ᱤᱪᱪᱷᱟ ᱢᱩᱛᱟᱵᱚᱠ, ᱢᱟᱱᱮ ᱟᱠᱚ ᱡᱟᱦᱟᱸ ᱠᱩᱥᱤ ᱠᱚ ᱵᱩᱡᱷᱟᱹᱣᱟ ᱚᱱᱠᱟ ᱠᱚ ᱠᱟᱹᱢᱤᱭᱟ᱾ ᱡᱟᱦᱟᱸ ᱞᱮᱠᱟ ᱡᱟᱦᱟᱸᱭ ᱠᱚᱲᱟ ᱜᱚᱦᱚᱲ ᱥᱟᱱᱟ ᱠᱚᱣᱟ, ᱡᱟᱦᱟᱸᱭ ᱦᱟᱹᱲᱩᱵ ᱥᱟᱱᱟ ᱠᱚᱣᱟ, ᱯᱩᱨᱟᱹ ᱪᱮᱫ ᱦᱚᱸ ᱵᱚᱛᱚᱨ ᱜᱮ ᱵᱟᱹᱱᱩᱜᱼᱟ᱾ ᱠᱚᱲᱟ ᱡᱟᱦᱟᱱᱟᱜ ᱮ ᱪᱤᱠᱟᱹᱭᱟ, ᱚᱱᱟ ᱫᱚᱢ ᱞᱟᱹᱭᱟ, "ᱱᱩᱭ ᱠᱚᱲᱟ ᱫᱚᱭ ᱵᱩᱞ ᱟᱠᱟᱱᱟᱭ ᱥᱮ ᱪᱤᱠᱟᱹ ᱟᱠᱟᱱᱟᱭ, ᱢᱤᱫᱴᱟᱝ ᱵᱚᱫᱢᱟᱥ ᱜᱮᱭᱟᱭ᱾" ᱵᱟᱝᱟ, ᱱᱤᱛ ᱫᱚ ᱩᱞᱴᱟᱹ, ᱠᱩᱲᱤ ᱠᱚ ᱚᱱᱠᱟᱭᱟ᱾ ᱟᱫᱚ ᱚᱱᱟ ᱠᱚ ᱡᱩᱫᱤ ᱦᱩᱭᱩᱜᱼᱟ ᱟᱠᱚ ᱪᱮᱛᱟᱱ ᱨᱮ ᱱᱟᱦᱟᱪᱟᱨ, ᱩᱱ ᱡᱚᱠᱷᱟᱡ ᱟᱫᱚ ᱩᱱᱠᱩ ᱵᱟᱠᱷᱨᱟ ᱡᱚᱥᱴᱤᱥ ᱵᱚᱱ ᱠᱚᱠᱚᱭᱟ ᱥᱮ ᱵᱟᱝᱟ? ᱟᱹᱰᱤ ᱢᱟᱨᱟᱝ ᱠᱚᱱᱯᱷᱤᱭᱩᱡᱚᱱ ᱤᱧᱟᱹᱜ ᱵᱚᱦᱚᱜ ᱨᱮ ᱪᱟᱞᱟᱜ ᱠᱟᱱᱟ ᱱᱤᱛᱚᱜ᱾ ᱪᱮᱫ ᱪᱤᱠᱟᱹᱜ ᱠᱟᱱᱟ ᱫᱩᱱᱤᱭᱟᱹ, ᱢᱟᱱᱮ ᱫᱩᱱᱤᱭᱟᱹ ᱨᱮᱱᱟᱜ ᱥᱤᱪᱩᱭᱮᱥᱚᱱ ᱚᱠᱟ ᱥᱮᱫ ᱪᱟᱞᱟᱜ ᱠᱟᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱞ ᱯᱟᱲᱦᱟᱣ ᱠᱟᱛᱮ ᱥᱮᱬᱟ ᱦᱚᱲ ᱵᱮᱱᱟᱜ ᱵᱟᱠᱷᱨᱟ ᱠᱤᱥᱟᱹᱬ ᱦᱚᱲ ᱫᱚᱠᱚ ᱢᱚᱱᱮᱭᱟ᱾ ᱟᱨ ᱡᱟᱦᱟᱸᱭ ᱨᱤᱱ ᱮᱸᱜᱟᱛ ᱟᱯᱟᱛ ᱠᱚ ᱠᱤᱥᱟᱹᱬ ᱜᱮᱭᱟ, ᱩᱱᱠᱩ ᱨᱤᱱ ᱜᱤᱫᱽᱨᱟᱹ ᱟᱨᱦᱚᱸ ᱪᱤᱠᱟᱹᱛᱮ, ᱚᱱᱟ ᱠᱷᱚᱡ ᱟᱨᱦᱚᱸ ᱪᱮᱛᱟᱱ ᱪᱤᱠᱟᱹᱛᱮ ᱠᱚ ᱠᱤᱥᱟᱹᱬᱚᱜᱼᱟ, ᱚᱱᱟ ᱵᱟᱠᱷᱨᱟ ᱩᱱᱠᱩ ᱡᱳᱨᱥᱳᱨ ᱠᱚ ᱪᱷᱩᱴᱟᱹᱣ ᱟᱠᱟᱱᱟ ᱚᱞ ᱯᱟᱲᱦᱟᱣ ᱟᱨ ᱵᱟᱝ ᱵᱤᱡᱽᱱᱮᱥ ᱠᱚ᱾ ᱟᱨ ᱟᱵᱚ ᱟᱹᱛᱩ ᱫᱤᱥᱚᱢ ᱨᱮ ᱡᱟᱦᱟᱸ ᱛᱤᱱᱟᱹᱜ ᱵᱚᱱ ᱛᱟᱦᱮᱱ ᱠᱟᱱᱟ, ᱟᱵᱚᱨᱮᱱ ᱟᱭᱳ ᱵᱟᱵᱟ ᱢᱟ ᱡᱟᱦᱟᱸ ᱜᱮ ᱦᱟᱸᱜ ᱠᱚ ᱚᱞ ᱯᱟᱲᱦᱟᱣ ᱦᱚᱪᱚ ᱠᱮᱫ ᱵᱚᱱᱟ, ᱵᱟᱠᱷᱟᱡ ᱫᱚ ᱚᱠᱚᱭ ᱠᱚ ᱛᱟᱨ ᱠᱚ ᱵᱷᱮᱡᱟ ᱠᱟᱜ ᱠᱚᱣᱟ, ᱵᱟᱠᱚ ᱵᱷᱮᱡᱟ ᱠᱟᱜ ᱠᱚᱣᱟ, ᱦᱟᱺᱰᱤ ᱯᱟᱹᱣᱨᱟᱹ ᱧᱩ ᱵᱟᱲᱟ ᱠᱟᱛᱮᱫ ᱦᱟᱸᱜ ᱠᱚ ᱡᱟᱦᱟᱸ ᱥᱤᱪᱩᱭᱮᱥᱚᱱ ᱦᱩᱭ ᱟᱠᱟᱱᱟ, ᱚᱱᱟ ᱵᱟᱵᱚᱱ ᱵᱟᱲᱟᱭ ᱜᱮᱭᱟ᱾ ᱟᱫᱚ ᱱᱤᱛ ᱡᱩᱫᱤ ᱢᱳᱵᱟᱭᱤᱞ ᱴᱳᱵᱟᱭᱤᱞ ᱠᱚ ᱥᱮᱴᱮᱨ ᱵᱟᱲᱟ ᱠᱟᱛᱮ ᱡᱩᱫᱤ ᱵᱚᱱ ᱴᱷᱤᱠᱟᱹ ᱫᱟᱲᱮᱭᱟᱜ ᱠᱟᱱᱟ, ᱟᱵᱚ ᱦᱚᱸ ᱴᱷᱤᱠ ᱰᱟᱦᱟᱨ ᱛᱮᱫᱚ ᱵᱟᱵᱚᱱ ᱛᱟᱲᱟᱢᱟ᱾ ᱟᱵᱚ ᱦᱚᱸ ᱩᱱᱠᱩ ᱟᱭᱳ ᱵᱟᱵᱟ ᱰᱟᱦᱟᱨ ᱜᱮᱵᱚᱱ ᱯᱟᱸᱡᱟ ᱠᱟᱜᱼᱟ᱾ ᱩᱱᱠᱩ ᱠᱚ ᱵᱚᱨᱵᱟᱫ ᱞᱮᱱᱟ ᱧᱩ ᱵᱟᱲᱟ ᱠᱟᱛᱮ, ᱟᱵᱚ ᱦᱚᱸ ᱧᱩ ᱵᱟᱲᱟ ᱠᱟᱛᱮ ᱵᱚᱱ ᱵᱚᱨᱵᱟᱫᱚᱜ ᱠᱟᱱᱟ᱾ ᱢᱟᱲᱟᱝ ᱫᱚ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱢᱤᱫ ᱥᱮᱱ ᱛᱮ ᱴᱷᱤᱠ ᱜᱮ ᱛᱟᱦᱮᱸ ᱠᱟᱱᱟ᱾ ᱪᱚᱞᱚ, ᱢᱤᱫᱴᱟᱝ ᱟᱹᱛᱩ ᱨᱮ ᱡᱟᱦᱟᱱᱟᱜ ᱯᱨᱳᱜᱨᱟᱢ ᱜᱮ ᱦᱩᱭᱱᱟ ᱠᱤ ᱡᱟᱦᱟᱱᱟᱜ ᱜᱮ ᱦᱩᱭᱱᱟ, ᱮᱴᱠᱮᱴᱚᱬᱮ ᱦᱩᱭᱱᱟ, ᱛᱚ ᱚᱱᱟ ᱟᱹᱛᱩ ᱨᱮᱱ ᱦᱚᱲ ᱜᱮᱠᱚ ᱴᱷᱤᱠᱟᱹᱭᱮᱫᱟ᱾ ᱱᱤᱛ ᱢᱟ ᱥᱳᱥᱟᱞ ᱢᱤᱰᱤᱭᱟ ᱡᱟᱢᱟᱱᱟ, ᱱᱤᱛ ᱢᱟ ᱜᱚᱴᱟ ᱫᱤᱥᱚᱢ ᱨᱮᱱ ᱦᱚᱲ ᱠᱚ ᱴᱷᱤᱠᱟᱹᱭᱮᱫᱟ᱾ ᱱᱚᱜᱼᱚᱭ ᱡᱮ ᱯᱨᱳᱜᱨᱟᱢ ᱠᱚᱨᱮ ᱡᱟᱦᱟᱸ ᱞᱮᱠᱟ ᱮᱱᱮᱡ ᱠᱚ ᱵᱷᱟᱭᱨᱟᱞᱚᱜ ᱠᱟᱱᱟ, ᱡᱟᱦᱟᱸ ᱞᱮᱠᱟ ᱠᱚᱲᱟ ᱠᱩᱲᱤᱭᱟᱜ ᱠᱚᱱᱵᱷᱟᱨᱥᱮᱥᱚᱱ ᱠᱚ, ᱨᱚᱯᱚᱲ ᱠᱚ ᱵᱷᱟᱭᱨᱟᱞᱚᱜ ᱠᱟᱱᱟ, ᱟᱹᱰᱤ ᱮᱴᱟᱜ ᱜᱮ, ᱟᱹᱰᱤ ᱮᱴᱟᱜ ᱜᱮ ᱥᱟᱹᱨᱤᱜᱮ᱾ ᱫᱤᱥᱚᱢ ᱡᱟᱠᱟᱛ ᱨᱮᱱ ᱦᱚᱲ ᱠᱚᱠᱚ ᱧᱮᱞᱮᱫ᱾ ᱟᱫᱚ ᱠᱚᱢᱮᱱᱴ ᱠᱚ ᱢᱤᱢᱤᱫ ᱫᱷᱟᱣ ᱤᱧ ᱯᱟᱲᱦᱟᱣ ᱜᱚᱫ ᱜᱮᱭᱟ, ᱪᱮᱫ ᱠᱚᱠᱚ ᱠᱚᱢᱮᱱᱴ ᱠᱟᱜᱼᱟ᱾ ᱟᱨ ᱢᱤᱢᱤᱫᱴᱟᱝ ᱵᱷᱤᱰᱤᱭᱳ ᱢᱟ ᱟᱹᱰᱤ ᱞᱟᱠᱷ ᱞᱟᱠᱷ, ᱢᱤᱞᱤᱭᱚᱱ ᱢᱤᱞᱤᱭᱚᱱ ᱠᱚᱨᱮ ᱪᱟᱞᱟᱣ ᱠᱚᱜᱼᱟ᱾ ᱩᱱᱠᱩ ᱦᱤᱱᱫᱤ ᱦᱚᱲ ᱠᱚᱦᱚᱸ, ᱮᱴᱟᱜ ᱦᱚᱲ ᱠᱚᱦᱚᱸ ᱠᱚ ᱧᱮᱞ ᱵᱟᱲᱟ ᱠᱟᱜ ᱜᱮᱭᱟ, ᱠᱚᱢᱮᱱᱴ ᱜᱮᱭᱟ ᱠᱚ, "ᱟᱨᱮ, ᱭᱮ ᱠᱟᱦᱟᱸ ᱠᱟ ᱟᱫᱢᱤ ᱦᱮ, ᱭᱮ ᱞᱳᱜ ᱠᱟᱦᱟᱸ ᱥᱮ ᱟᱛᱮ ᱦᱮᱸ?" ᱱᱚᱜᱼᱚ ᱱᱚᱝᱠᱟ, ᱚᱠᱟ ᱨᱮᱱ ᱦᱚᱲ ᱠᱟᱱᱟ ᱠᱚ, ᱪᱤᱞᱤ ᱦᱚᱲ ᱠᱟᱱᱟ ᱠᱚ, ᱚᱠᱟ ᱠᱚᱢᱤᱭᱩᱱᱤᱴᱤ ᱦᱚᱲ ᱱᱩᱠᱩ ᱫᱚ? ᱱᱚᱝᱠᱟ ᱜᱚᱦᱚᱲ ᱵᱟᱲᱟ, ᱦᱟᱹᱲᱩᱵ ᱵᱟᱲᱟ, ᱜᱷᱚᱞᱴᱟᱣ ᱵᱟᱲᱟ, ᱞᱚᱥᱚᱫ ᱨᱮ ᱜᱩᱲᱫᱟᱹᱣ, ᱦᱟᱹᱱᱤ ᱫᱟᱹᱲ ᱥᱮᱱ ᱟᱛᱮ ᱮ ᱛᱷᱟᱹᱭᱟᱹᱭ ᱠᱟᱱᱟᱭ ᱯᱮᱸᱫᱟ ᱨᱮ, ᱱᱷᱟᱹᱭ ᱮ ᱛᱷᱟᱹᱭᱟᱹᱭ ᱠᱟᱱᱟᱭ᱾ ᱪᱮᱫ ᱪᱟᱹᱞᱩ ᱟᱠᱟᱱᱟ ᱱᱚᱣᱟ ᱠᱚᱫᱚ? ᱟᱹᱰᱤ ᱪᱤᱱᱛᱟᱹ ᱨᱮᱱᱟᱜ ᱠᱟᱛᱷᱟ᱾ ᱟᱫᱚ ᱢᱩᱪᱟᱹᱫ ᱨᱮ ᱡᱩᱫᱤ ᱠᱩᱲᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱫᱚ ᱦᱟᱸᱜ ᱜᱟᱹᱰᱤᱭᱟᱱ ᱦᱚᱸᱢ ᱨᱟᱜᱟ ᱠᱤ ᱚᱱᱟ ᱥᱩᱨ ᱥᱩᱯᱩᱨ ᱨᱮᱱ ᱦᱚᱲ ᱦᱚᱸᱢ ᱨᱟᱜ ᱜᱮᱭᱟ, ᱠᱩᱲᱤ ᱜᱤᱫᱽᱨᱟᱹ ᱪᱮᱛᱟᱱ ᱨᱮ ᱟᱹᱰᱤ ᱡᱳᱨ ᱱᱟᱦᱟᱪᱟᱨ ᱦᱩᱭᱱᱟ, ᱡᱟᱥᱴᱤᱥ ᱫᱚᱨᱠᱟᱨ᱾ ᱟᱫᱚ ᱚᱱᱮ ᱤᱧᱟᱹᱜ ᱞᱟᱹᱭ ᱫᱚ ᱱᱚᱝᱠᱟ, ᱚᱠᱚᱭ ᱴᱷᱤᱠ ᱨᱮ ᱢᱮᱱᱟᱭᱟ, ᱴᱷᱤᱠ ᱨᱮ ᱛᱟᱦᱮᱸ ᱛᱩᱞᱩᱡ ᱡᱩᱫᱤ ᱩᱱᱤ ᱥᱟᱞᱟᱜ ᱵᱟᱹᱲᱤᱡ ᱦᱩᱭ ᱟᱠᱟᱱᱟ, ᱩᱱᱤ ᱵᱟᱠᱷᱨᱟ ᱡᱟᱥᱴᱤᱥ ᱠᱚᱭ ᱫᱚ ᱱᱤᱦᱟᱹᱛ ᱜᱮ ᱫᱚᱨᱠᱟᱨ ᱠᱟᱱᱟ᱾ ᱟᱨ ᱚᱱᱟ ᱠᱚ ᱵᱟᱠᱷᱨᱟ ᱫᱚ ᱟᱵᱚ ᱢᱟᱱᱮ ᱥᱴᱨᱟᱭᱤᱠ ᱦᱚᱸ ᱫᱚᱨᱠᱟᱨ, ᱞᱟᱹᱲᱦᱟᱹᱭ ᱦᱚᱸ ᱫᱚᱨᱠᱟᱨ᱾ ᱟᱨ ᱡᱩᱫᱤ ᱢᱤᱫᱴᱟᱝ ᱟᱡ ᱟᱡ ᱛᱮᱜᱮ ᱱᱟᱦᱟᱪᱟᱨᱮ ᱠᱟᱹᱢᱤ ᱦᱚᱪᱚ ᱟᱠᱟᱱᱟᱭ ᱠᱤ ᱟᱡ ᱟᱡ ᱛᱮᱜᱮ ᱚᱱᱟ ᱡᱟᱦᱟᱸ ᱵᱟᱲᱟᱭ ᱜᱮᱭᱟᱢ ᱱᱚᱣᱟ ᱵᱤᱨ ᱨᱮ ᱛᱟᱹᱨᱩᱵ ᱢᱮᱱᱟᱜ ᱠᱚᱣᱟ, ᱜᱮᱜᱮᱨ ᱜᱮᱭᱟ ᱠᱚ, ᱛᱚᱵᱮ ᱚᱱᱟ ᱵᱤᱨ ᱛᱮᱫᱚ ᱪᱮᱫᱟᱜ ᱤᱧ ᱪᱟᱞᱟᱜᱼᱟ? ᱱᱚᱜᱼᱚᱭ ᱱᱚᱝᱠᱟ ᱠᱟᱛᱷᱟ ᱢᱤᱫᱴᱟᱝ ᱮᱠᱡᱟᱢᱯᱚᱞ ᱤᱧ ᱞᱟᱹᱭᱮᱜᱼᱟ᱾ ᱛᱚ ᱟᱢ ᱡᱩᱫᱤᱢ ᱵᱟᱲᱟᱭ ᱜᱮᱭᱟ ᱱᱚᱝᱠᱟ ᱱᱚᱝᱠᱟ ᱚᱥᱩᱵᱤᱫᱷᱟ ᱜᱮᱭᱟ ᱠᱤ ᱠᱚᱲᱟ ᱜᱟᱫᱮᱞ ᱨᱮᱢ ᱛᱟᱦᱮᱱ ᱠᱷᱟᱱ ᱯᱨᱚᱵᱞᱮᱢ ᱜᱮᱭᱟ, ᱮᱱᱛᱮ ᱨᱮᱦᱚᱸ ᱟᱢ ᱫᱚ ᱠᱚᱲᱟ ᱥᱟᱞᱟᱜ ᱜᱮ ᱜᱟᱫᱮᱞ ᱜᱟᱫᱮᱞ ᱠᱚᱲᱟ ᱥᱟᱞᱟᱜ ᱫᱚ ᱪᱮᱫᱟᱜ ᱮᱢ ᱫᱟᱬᱟ ᱵᱟᱲᱟᱭᱟ? ᱟᱫᱚ ᱱᱟᱦᱟᱪᱟᱨ ᱦᱩᱭᱩᱜ ᱠᱷᱟᱱ ᱫᱚ ᱯᱨᱚᱵᱞᱮᱢ ᱩᱱ ᱡᱚᱠᱷᱟᱜ ᱫᱚ᱾ ᱛᱚ ᱚᱱᱟ ᱠᱷᱟᱹᱛᱤᱨ ᱟᱯᱟᱱ ᱟᱹᱯᱤᱱ ᱛᱮᱦᱚᱸ ᱥᱟᱵᱫᱷᱟᱱᱚᱜ ᱫᱚᱨᱠᱟᱨ ᱠᱟᱱᱟ᱾ ᱟᱵᱚ ᱵᱚᱱ ᱞᱟᱹᱭᱮᱜᱼᱟ, "ᱳ, ᱤᱧ ᱫᱚ ᱴᱷᱤᱠ ᱜᱮᱭᱟ, ᱤᱧ ᱥᱟᱞᱟᱜ ᱫᱚ ᱪᱮᱫ ᱦᱚᱸ ᱵᱟᱝ ᱦᱩᱭᱩᱜᱼᱟ", ᱵᱟᱝᱟ, ᱥᱚᱢᱚᱭ ᱵᱟᱝ ᱥᱚᱢᱟᱱᱟ᱾ ᱛᱤᱱᱨᱮ ᱚᱠᱟ ᱚᱠᱛᱚ ᱨᱮ ᱟᱢ ᱥᱟᱞᱟᱜ ᱚᱱᱠᱟᱱ ᱜᱷᱚᱴᱚᱱᱟ ᱜᱷᱚᱴᱟᱜᱼᱟ, ᱩᱱ ᱡᱚᱠᱷᱟᱜ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱛᱚ ᱱᱚᱜᱼᱚᱭ ᱱᱚᱝᱠᱟ ᱟᱭᱢᱟ ᱜᱟᱱ ᱥᱤᱪᱩᱭᱮᱥᱚᱱ ᱠᱚ ᱧᱮᱞᱚᱜᱚᱜ ᱠᱟᱱᱟ, ᱟᱹᱰᱤ ᱜᱟᱱ ᱵᱷᱤᱰᱤᱭᱳ ᱠᱚ ᱵᱷᱟᱭᱨᱟᱞᱚᱜ ᱠᱟᱱᱟ, ᱟᱹᱰᱤ ᱵᱟᱡᱮ ᱵᱩᱡᱷᱟᱹᱜ ᱠᱟᱱᱟ᱾ ᱢᱤᱢᱤᱫ ᱫᱷᱟᱣ ᱱᱚᱝᱠᱟ ᱦᱚᱸ ᱢᱚᱱᱮ ᱵᱩᱡᱷᱟᱹᱜ ᱠᱟᱱᱟ, ᱚᱠᱟ ᱠᱚᱢᱤᱭᱩᱱᱤᱴᱤ ᱨᱮᱵᱚᱱ ᱡᱟᱱᱟᱢ ᱮᱱᱟ ᱟᱵᱚ ᱫᱚ, ᱪᱚᱴ ᱪᱟᱸᱫᱚ ᱚᱠᱟ ᱡᱟᱭᱜᱟ ᱨᱮ ᱡᱟᱱᱟᱢ ᱠᱮᱫ ᱵᱚᱱᱟ, ᱟᱵᱚᱣᱟᱜ ᱥᱟᱶᱛᱟ ᱫᱚ ᱱᱚᱝᱠᱟᱱᱟ ᱥᱮ? ᱞᱟᱡᱟᱣ ᱯᱟᱲᱟ ᱵᱩᱡᱷᱟᱹᱜ ᱠᱟᱱᱟ ᱢᱤᱢᱤᱫᱴᱟᱝ ᱚᱠᱛᱚ᱾ ᱜᱚᱨᱚᱵᱟᱵᱚᱱ, ᱪᱮᱫ ᱠᱷᱟᱹᱛᱤᱨ ᱵᱚᱱ ᱜᱚᱨᱚᱵᱟ? ᱵᱮᱥᱟᱜ ᱵᱚᱱ ᱠᱟᱹᱢᱤ ᱠᱷᱟᱱ ᱫᱚᱵᱚᱱ ᱜᱚᱨᱚᱵᱟ᱾ ᱟᱵᱚᱣᱟᱜ ᱟᱹᱨᱤᱪᱟᱹᱞᱤ ᱡᱟᱦᱟᱸ, ᱚᱱᱟ ᱠᱚ ᱤᱭᱩᱱᱤᱠ ᱧᱚᱜ ᱜᱮᱭᱟ, ᱚᱱᱟ ᱠᱚ ᱵᱟᱠᱷᱨᱟ ᱜᱚᱨᱚᱵᱽ ᱴᱷᱤᱠ ᱜᱮᱭᱟ, ᱦᱚᱨᱚᱜ ᱵᱟᱸᱫᱮ ᱤᱭᱩᱱᱤᱠ ᱜᱮᱭᱟ, ᱚᱱᱟ ᱠᱚ ᱵᱟᱠᱷᱨᱟ ᱜᱚᱨᱚᱵᱽ ᱴᱷᱤᱠ ᱜᱮᱭᱟ, ᱟᱵᱚᱣᱟᱜ ᱪᱤᱠᱤ ᱚᱞ ᱯᱟᱲᱦᱟᱣ ᱠᱚ ᱤᱭᱩᱱᱤᱠ ᱜᱮᱭᱟ, ᱜᱚᱨᱚᱵᱽ ᱴᱷᱤᱠ ᱜᱮᱭᱟ᱾ ᱠᱚᱢᱯᱤᱴᱤᱥᱚᱱ ᱠᱟᱛᱮ ᱢᱤᱫᱴᱟᱝ ᱥᱮᱬᱟ ᱯᱚᱡᱤᱥᱚᱱ ᱨᱮᱵᱚᱱ ᱥᱮᱴᱮᱨᱚᱜᱼᱟ, ᱚᱱᱟ ᱵᱟᱠᱷᱨᱟ ᱜᱚᱨᱚᱵᱽ ᱴᱷᱤᱠ ᱜᱮᱭᱟ᱾ ᱟᱨ ᱧᱩ ᱟᱛᱮᱫ, ᱵᱩᱞ ᱟᱛᱮᱫ, ᱜᱩᱲᱫᱟᱹᱣ ᱟᱛᱮᱫ, ᱥᱟᱹᱲᱤ ᱥᱟᱭᱟ ᱵᱟᱹᱱᱩᱜᱼᱟ ᱦᱚᱲᱢᱚ ᱨᱮ, ᱱᱟᱛᱮ ᱞᱩᱝᱜᱤ ᱵᱟᱹᱱᱩᱜᱼᱟ ᱦᱚᱲᱢᱚ ᱨᱮ, ᱫᱷᱩᱛᱤ ᱵᱟᱹᱱᱩᱜᱼᱟ ᱦᱚᱲᱢᱚ ᱨᱮ, ᱥᱟᱵᱟᱜ ᱛᱮᱵᱚᱱ ᱜᱷᱚᱞᱴᱟᱣ ᱵᱟᱲᱟᱜ ᱠᱟᱱᱟ᱾ ᱚᱱᱟ ᱨᱮᱫᱚ ᱪᱤᱠᱟᱹᱢ ᱜᱚᱨᱚᱵᱟ ᱵᱚᱭᱦᱟ? ᱪᱤᱠᱟᱹᱛᱮᱢ ᱜᱚᱨᱚᱵᱟ? ᱞᱟᱡᱟᱣ ᱵᱟᱢ ᱵᱩᱡᱷᱟᱹᱣᱟ? ᱵᱚᱲᱦᱮ ᱛᱮᱢ ᱞᱟᱡᱟᱜᱼᱟ, ᱪᱮᱫᱟᱜ ᱤᱧ ᱡᱟᱱᱟᱢᱮᱱᱟ ᱱᱚᱝᱠᱟᱱ ᱥᱟᱶᱛᱟ ᱨᱮᱫᱚ, ᱚᱱᱠᱟ ᱵᱩᱡᱷᱟᱹᱜᱼᱟ᱾ ᱟᱫᱚ ᱦᱟᱺᱰᱤ ᱯᱟᱹᱨᱣᱟᱹ ᱧᱩ ᱜᱮ ᱵᱟᱵᱚᱱ ᱜᱟᱱᱮᱜᱼᱟ, ᱥᱮ ᱟᱵᱚ ᱦᱚᱲ ᱜᱮᱵᱚᱱ ᱪᱤᱠᱟᱹ ᱪᱟᱵᱟᱭᱮᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱧᱩ ᱡᱩᱫᱤ ᱵᱚᱱ ᱜᱟᱱ ᱠᱮᱭᱟ, ᱯᱟᱞᱮ ᱴᱷᱤᱠ ᱰᱟᱦᱟᱨ ᱨᱮᱜᱮ ᱵᱚᱱ ᱛᱟᱦᱮᱸ ᱠᱚᱜᱼᱟ᱾ ᱧᱩ ᱢᱮᱱᱫᱚ, ᱦᱚᱸ, ᱧᱩ ᱧᱚᱜ ᱠᱮᱜᱼᱟ ᱵᱚᱱ, ᱴᱷᱤᱠ ᱜᱮᱭᱟ᱾ ᱟᱵᱚ ᱵᱩᱞᱩᱜ ᱫᱷᱟᱹᱵᱤᱡ ᱵᱚᱱ ᱧᱩᱭᱮᱫ ᱫᱚ, ᱫᱤᱱ ᱜᱮᱵᱚᱱ ᱧᱩᱭᱮᱫ ᱫᱚ᱾ ᱟᱨ ᱢᱤᱫ ᱫᱤᱱᱮᱢ ᱧᱩ ᱠᱮᱜᱼᱟ, ᱚᱱᱟ ᱢᱤᱫᱴᱮᱱ ᱫᱤᱱ ᱜᱮ ᱧᱩ, ᱵᱩᱞᱩᱜ ᱫᱷᱟᱹᱵᱤᱡ ᱧᱩ, ᱫᱤᱱ ᱜᱮ ᱵᱩᱞᱩᱜ ᱫᱷᱟᱹᱵᱤᱡ᱾ ᱴᱟᱴᱠᱟᱢ ᱨᱩᱣᱟᱹᱜᱼᱟ, ᱯᱩᱭᱥᱟᱹ ᱵᱟᱹᱱᱩᱜᱼᱟ, ᱦᱟᱹᱱᱤ ᱩᱫᱷᱟᱹᱨᱮ ᱢᱮ, ᱱᱟᱹᱭ ᱩᱫᱷᱟᱹᱨᱮ ᱢᱮ, ᱯᱩᱭᱥᱟᱹ ᱢᱟ ᱵᱟᱹᱱᱩᱜ᱾ ᱯᱮᱥᱮᱱᱴ ᱵᱟᱭ ᱥᱮᱴᱮᱨ ᱫᱟᱲᱮᱭᱟᱜᱼᱟ ᱦᱚᱥᱯᱤᱴᱟᱞ, ᱟᱛᱨᱟ ᱦᱚᱨ ᱨᱮᱜᱮ ᱜᱩᱡᱩᱜ᱾ ᱟᱪᱪᱷᱟ, ᱯᱮᱥᱮᱱᱴ ᱮ ᱜᱚᱡ ᱮᱱᱟᱭ ᱪᱮᱫ ᱵᱮᱢᱟᱨ ᱵᱟᱠᱷᱨᱟ, ᱚᱱᱟ ᱢᱟ ᱦᱟᱸᱜ ᱵᱟᱵᱚᱱ ᱛᱚᱨᱡᱚᱢᱟᱭᱟ, ᱪᱮᱫ ᱨᱤᱯᱳᱨᱴ ᱯᱷᱤᱯᱳᱨᱴ ᱦᱚᱸ ᱵᱟᱵᱚᱱ ᱟᱹᱜᱩᱭᱟ᱾ ᱟᱫᱚ ᱚᱠᱚᱭ ᱥᱟᱞᱟᱜ ᱮᱢ ᱠᱷᱟᱹᱯᱟᱹᱨᱤ ᱧᱚᱜ ᱠᱟᱱᱟ, ᱢᱟ ᱛᱟᱯᱟᱢ ᱢᱮ ᱥᱟᱞᱟ, ᱟᱢ ᱠᱷᱟᱹᱛᱤᱨ ᱱᱩᱭᱮ ᱜᱚᱡ ᱮᱱᱟᱭ, ᱟᱢ ᱜᱮᱢ ᱡᱚᱢ ᱠᱟᱫᱮᱭᱟ, ᱟᱢ ᱜᱮᱢ ᱛᱩᱥᱩ ᱠᱮᱫᱮᱭᱟ, ᱢᱟ ᱦᱟᱹᱱᱤ ᱜᱚᱯᱚᱡ ᱱᱟᱹᱭ ᱜᱚᱯᱚᱡ᱾ ᱪᱮᱫ ᱪᱟᱹᱞᱩᱜ ᱠᱟᱱᱟ, ᱪᱤᱱᱛᱟᱹ ᱜᱮᱢ ᱵᱩᱡᱷᱟᱹᱣᱟ᱾ ᱟᱫᱚ ᱠᱟᱹᱴᱤᱡ ᱡᱩᱫᱤ ᱱᱚᱣᱟ ᱠᱚᱨᱮ ᱠᱷᱚᱡ ᱵᱚᱱ ᱥᱟᱦᱟ ᱧᱚᱜᱚᱜ ᱠᱷᱟᱱ ᱫᱚ ᱱᱟᱯᱟᱭ ᱧᱚᱜ ᱠᱚᱜᱼᱟ᱾ ᱟᱵᱚᱨᱮᱱ ᱦᱚᱲ ᱟᱹᱰᱤ ᱢᱟᱨᱟᱝ ᱢᱟᱨᱟᱝ ᱡᱟᱭᱜᱟ ᱨᱮᱠᱚ ᱥᱮᱴᱮᱨᱚᱜ ᱠᱟᱱᱟ, ᱩᱱᱠᱩ ᱠᱚᱵᱚᱱ ᱯᱷᱚᱞᱳ ᱧᱚᱜ ᱠᱚᱢᱟ, ᱜᱟᱱ ᱧᱚᱜ ᱠᱚᱜᱼᱟ᱾ ᱟᱨ ᱱᱚᱝᱠᱟ ᱵᱩᱞ ᱟᱛᱮ, ᱜᱩᱲᱫᱟᱹᱣ ᱟᱛᱮ, ᱤᱭᱟᱹ ᱛᱮᱫᱚ ᱥᱟᱶᱛᱟ ᱦᱚᱸ ᱵᱟᱝ ᱧᱩᱛᱩᱢᱚᱜᱼᱟ ᱥᱮ, ᱢᱟᱱᱮ ᱪᱮᱛᱟᱱ ᱥᱮᱱ ᱦᱚᱸ ᱟᱵᱚᱣᱟᱜ ᱥᱳᱥᱟᱭᱴᱤ ᱫᱚ ᱵᱟᱝ ᱥᱮᱱᱚᱜᱼᱟ, ᱛᱟᱹᱦᱩ ᱞᱟᱛᱟᱨ ᱥᱮᱱ ᱜᱮ, ᱡᱟᱦᱟᱸ ᱞᱮᱠᱟ ᱱᱤᱛᱟᱜ ᱡᱟᱢᱟᱱᱟ ᱨᱮ ᱧᱮᱞᱚᱜᱚᱜ ᱠᱟᱱᱟ᱾ ᱟᱫᱚ ᱟᱵᱚ ᱟᱵᱚᱛᱮ ᱵᱩᱡᱷᱟᱹᱣ ᱫᱚᱨᱠᱟᱨ, ᱟᱵᱚ ᱟᱵᱚᱛᱮ ᱪᱤᱨᱜᱟᱹᱞᱚᱜ ᱫᱚᱨᱠᱟᱨ᱾ ᱛᱚ ᱱᱚᱜᱼᱚ ᱱᱚᱣᱟ ᱵᱷᱤᱰᱤᱭᱳ ᱨᱮ ᱠᱤᱪᱷᱩᱜᱟᱱ ᱚᱱᱠᱟᱱ ᱥᱤᱪᱩᱭᱮᱥᱚᱱ ᱠᱚᱧ ᱧᱮᱞ ᱠᱮᱫ ᱠᱷᱟᱹᱛᱤᱨ ᱱᱚᱣᱟ ᱠᱚ ᱠᱟᱛᱷᱟ ᱞᱟᱹᱭ ᱵᱟᱲᱟ ᱦᱩᱭᱱᱟ᱾ ᱧᱮᱞ ᱛᱟᱵᱚᱱ ᱯᱮ, ᱚᱠᱚᱭ ᱠᱚ ᱴᱷᱤᱠ ᱯᱮ ᱵᱩᱡᱷᱟᱹᱣᱮᱫᱼᱟ, ᱚᱠᱚᱭ ᱠᱚ ᱴᱷᱤᱠ ᱵᱟᱝ ᱯᱮ ᱵᱩᱡᱷᱟᱹᱣᱮᱫᱼᱟ, ᱠᱚᱢᱮᱱᱴ ᱛᱟᱵᱚᱱ ᱯᱮ ᱥᱟᱱᱟᱢ ᱞᱮᱠᱟᱱ ᱠᱚ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾